ᱠᱚᱥᱴᱚ ᱧᱟᱢ ᱠᱟᱛᱮ ᱫᱚ ᱪᱮᱫ ᱫᱩᱞᱟᱹᱲ ᱟᱫᱚᱜᱚᱜᱼᱟ? ᱛᱤᱥ ᱨᱮᱦᱚᱸ ᱵᱟᱝ᱾ ᱚᱠᱚᱭ ᱫᱩᱞᱟᱹᱲᱮ ᱵᱟᱰᱟᱭᱟ, ᱩᱱᱤ ᱦᱟᱡᱟᱨ ᱠᱚᱥᱴᱚ ᱵᱷᱤᱛᱨᱤ ᱨᱮᱦᱚᱸ ᱟᱢᱮ ᱫᱩᱞᱟᱹᱲ ᱢᱮᱭᱟ᱾ ᱢᱚᱡᱽ ᱦᱚᱲ ᱜᱮ ᱥᱟᱹᱨᱤ ᱫᱩᱞᱟᱹᱲ ᱛᱤᱥ ᱨᱮᱦᱚᱸ ᱵᱟᱠᱚ ᱧᱟᱢᱟ᱾ ᱩᱱᱠᱩ ᱠᱷᱟᱹᱞᱤ ᱠᱚ ᱴᱷᱚᱠᱟᱣ ᱦᱚᱪᱚᱜᱼᱟ ᱟᱠᱚᱨᱮᱱ ᱟᱯᱚᱱ ᱦᱚᱲ ᱴᱷᱮᱡ ᱠᱷᱚᱱᱟᱜ᱾ ᱤᱧᱟᱹᱜ ᱫᱩᱞᱟᱹᱲ ᱫᱚ ᱠᱷᱟᱹᱞᱤ ᱟᱢ ᱞᱟᱹᱜᱤᱫ, ᱤᱱᱟᱹᱛᱮ ᱤᱧ ᱵᱟᱢ ᱵᱩᱡᱷᱟᱹᱣ ᱫᱤᱧ ᱠᱟᱱᱟ᱾ ᱦᱚᱭᱛᱚ ᱵᱩᱡᱷᱟᱹᱣ ᱤᱧᱟᱹᱢ ᱩᱱ ᱦᱤᱞᱳᱜ, ᱡᱮᱫᱤᱱ ᱤᱧ ᱵᱟᱹᱧ ᱛᱟᱦᱮᱱᱟ᱾ ᱨᱩᱯ ᱨᱮ ᱪᱮᱫ ᱢᱮᱱᱟᱜᱼᱟ? ᱢᱚᱱ ᱜᱮᱪᱚᱝ ᱟᱥᱚᱞ᱾ ᱨᱩᱯ ᱛᱚ ᱟᱨ ᱥᱟᱨᱟ ᱡᱤᱭᱚᱱ ᱵᱟᱝ ᱛᱟᱦᱮᱱᱟ, ᱛᱟᱦᱮᱱ ᱢᱟᱛᱚ ᱢᱚᱱ᱾ ᱚᱵᱷᱤᱢᱟᱱ ᱢᱟ ᱩᱱᱤ ᱜᱮᱭ ᱠᱚᱨᱟᱣ, ᱡᱟᱦᱟᱸᱭ ᱟᱢ ᱨᱤᱭᱮᱞ ᱮ ᱫᱩᱞᱟᱹᱲ ᱢᱮᱭᱟ᱾ ᱠᱟᱛᱷᱟᱭ ᱠᱟᱛᱷᱟᱭ ᱡᱷᱚᱜᱽᱲᱟ ᱩᱱᱤ ᱜᱮᱭ ᱠᱚᱨᱟᱣᱟ, ᱡᱟᱦᱟᱸᱭ ᱟᱢᱮ ᱯᱷᱤᱞ ᱢᱮᱭᱟ᱾ ᱟᱢᱟᱜ ᱫᱳᱥ ᱢᱟ ᱩᱱᱤ ᱜᱮᱭ ᱥᱮᱸᱫᱽᱨᱟᱭᱟ, ᱡᱟᱦᱟᱸᱭ ᱟᱢ ᱥᱚᱵ ᱥᱚᱢᱚᱭ ᱮ ᱫᱤᱥᱟᱹ ᱢᱮᱭᱟ᱾ ᱡᱳᱨ ᱠᱟᱛᱮ ᱥᱚᱢᱯᱚᱨᱠᱚ ᱫᱚᱦᱚ ᱨᱮᱱᱟᱜ ᱠᱳᱱᱳ ᱯᱨᱚᱭᱳᱡᱚᱱ ᱜᱮ ᱵᱟᱹᱱᱩᱜᱼᱟ᱾ ᱚᱠᱚᱭ ᱛᱟᱦᱮᱱᱟ ᱩᱱᱤ ᱫᱚᱭ ᱛᱟᱦᱮᱱ ᱜᱮᱭᱟ, ᱟᱨ ᱚᱠᱚᱭᱮ ᱪᱟᱞᱟᱜᱼᱟ ᱩᱱᱤ ᱫᱚᱭ ᱪᱟᱞᱟᱜ ᱜᱮᱭᱟ᱾ ᱢᱤᱫᱴᱮᱱ ᱯᱩᱥᱤ ᱡᱩᱫᱤ ᱫᱤᱱᱟᱹᱢ ᱞᱮᱠᱟ ᱟᱢ ᱢᱚᱡᱽ ᱢᱚᱡᱽ ᱡᱚᱢᱮᱢ ᱮᱢᱟᱭ ᱨᱮᱦᱚᱸ, ᱟᱨ ᱩᱱᱤ ᱥᱟᱢᱟᱝ ᱛᱮ ᱡᱩᱫᱤ ᱢᱤᱫᱴᱮᱱ ᱪᱩᱴᱤᱭᱟᱹ ᱡᱩᱫᱤ ᱫᱟᱹᱲ ᱤᱫᱤ ᱞᱮᱠᱷᱟᱡ, ᱩᱱᱤᱭᱟᱜ ᱞᱳᱵᱷ ᱵᱟᱝ ᱥᱟᱢᱵᱲᱟᱜ ᱛᱟᱭᱟ᱾ ᱛᱮᱢᱚᱱ ᱜᱮ ᱟᱢ ᱩᱱᱤ ᱡᱟᱦᱟᱸ ᱛᱤᱱᱟᱹᱜ ᱮᱢ ᱫᱩᱞᱟᱹᱲᱟᱭ ᱨᱮᱦᱚᱸ, ᱩᱱᱤ ᱡᱩᱫᱤ ᱟᱢ ᱠᱷᱚᱱ ᱢᱚᱡᱽ ᱡᱟᱦᱟᱸᱭᱮ ᱧᱟᱢ ᱞᱮᱠᱷᱟᱡ ᱨᱮᱦᱚᱸ, ᱟᱢᱮ ᱟᱲᱟᱜ ᱜᱤᱰᱤ ᱦᱚᱴᱚ ᱠᱟᱢᱟ᱾ ᱱᱤᱭᱟᱹ ᱫᱷᱟᱹᱨᱛᱤ ᱫᱚ ᱱᱤᱝᱠᱟᱱ ᱜᱮᱭᱟ, ᱡᱚᱠᱷᱚᱱ ᱟᱢ ᱡᱟᱦᱟᱸᱭ ᱜᱩᱨᱩᱛᱛᱚ ᱮᱢᱮᱢ ᱥᱩᱨᱩᱭᱟ, ᱛᱚᱠᱷᱚᱱ ᱜᱮ ᱟᱢ ᱡᱩᱫᱟᱹᱱ ᱦᱚᱲ ᱟᱢ ᱚᱵᱚᱦᱮᱞᱟ ᱠᱚ ᱥᱩᱨᱩ ᱢᱮᱭᱟ᱾ ᱟᱨ ᱡᱚᱠᱷᱚᱱ ᱟᱢ ᱜᱩᱨᱩᱛᱛᱚ ᱵᱟᱢ ᱮᱢᱟ ᱠᱚᱣᱟ, ᱛᱚᱠᱷᱚᱱ ᱠᱚ ᱢᱮᱛᱟᱢᱟ ᱟᱢ ᱫᱚᱢ ᱥᱟᱨᱛᱷᱚᱯᱚᱨ ᱜᱮᱭᱟ᱾ ᱡᱤᱭᱚᱱ ᱨᱮ ᱟᱢ ᱡᱟᱦᱟᱸᱭ ᱧᱟᱢ ᱠᱷᱟᱹᱛᱤᱨ ᱛᱮ ᱛᱤᱥ ᱨᱮᱦᱚᱸ ᱟᱞᱚᱢ ᱨᱟᱜᱟ, ᱠᱟᱨᱚᱱ ᱟᱢ ᱡᱟᱦᱟᱸᱭ ᱞᱟᱹᱜᱤᱫ ᱮᱢ ᱨᱟᱜᱟ, ᱩᱱᱤ ᱛᱤᱥ ᱨᱮᱦᱚᱸ ᱟᱢ ᱨᱮᱱ ᱵᱟᱭ ᱦᱩᱭᱩᱜᱼᱟ᱾ ᱟᱨ ᱡᱟᱦᱟᱸᱭ ᱟᱢ ᱨᱮᱱᱮ ᱦᱩᱭᱩᱜᱼᱟ, ᱩᱱᱤ ᱫᱚ ᱛᱤᱥ ᱨᱮᱦᱚᱸ ᱟᱢ ᱵᱟᱭ ᱨᱟᱜ ᱦᱚᱪᱚ ᱢᱮᱭᱟ᱾ ᱪᱟᱦᱤᱫᱟ ᱠᱷᱚᱱ ᱡᱟᱹᱥᱛᱤ ᱡᱟᱦᱟᱸᱭᱟᱜ ᱠᱷᱚᱡᱽ ᱦᱟᱛᱟᱣ ᱟᱞᱚᱯᱮ ᱪᱟᱞᱟᱜᱼᱟ, ᱛᱟᱦᱞᱮ ᱩᱱᱤᱭᱟᱜ ᱫᱟᱢ ᱡᱟᱹᱥᱛᱤᱜ ᱛᱟᱭᱟ᱾ ᱟᱨ ᱛᱚᱠᱷᱚᱱ ᱟᱢ ᱱᱤᱡᱮᱭ ᱠᱚᱥᱴᱚᱢ ᱧᱟᱢᱟ᱾ ᱱᱤᱭᱟᱹ ᱡᱤᱭᱚᱱ ᱨᱮ ᱵᱷᱩᱞ ᱛᱚᱵᱩ ᱢᱟᱱᱟᱣ ᱦᱟᱛᱟᱣ ᱞᱟᱜᱟᱜᱼᱟ, ᱦᱟᱨᱟᱣ ᱦᱟᱛᱟᱣ ᱞᱟᱜᱟᱜᱼᱟ ᱫᱩᱞᱟᱹᱲ᱾ ᱡᱚᱛᱚ ᱫᱚ ᱪᱮᱫ ᱨᱟᱜ ᱞᱮᱠᱷᱟᱡ ᱜᱮ ᱧᱟᱢᱚᱜᱚᱜᱼᱟ? ᱠᱤᱪᱷᱩ ᱠᱤᱪᱷᱩ ᱫᱚ ᱟᱲᱟᱜ ᱜᱤᱰᱤ ᱠᱟᱜ ᱞᱟᱜᱟᱜᱼᱟ ᱞᱟᱸᱫᱟ ᱢᱚᱪᱟᱛᱮ᱾ ᱡᱚᱛᱚ ᱧᱤᱫᱟᱹ ᱨᱮᱜᱮ ᱯᱩᱨᱱᱤᱢᱟ ᱵᱟᱝ ᱦᱩᱭᱩᱜᱚᱜᱼᱟ, ᱟᱨ ᱡᱚᱛᱚ ᱠᱩᱠᱢᱩ ᱜᱮ ᱵᱟᱝ ᱯᱩᱨᱚᱱᱚᱜᱼᱟ᱾ ᱡᱚᱛᱚ ᱵᱟᱦᱟ ᱨᱮᱜᱮ ᱥᱩᱜᱚᱱᱫᱷᱚ ᱵᱟᱹᱱᱩᱜᱼᱟ, ᱛᱟᱦᱮᱱᱚᱜᱼᱟ ᱠᱤᱪᱷᱩ ᱚᱥᱚᱢᱟᱯᱛᱤ᱾ ᱡᱤᱭᱚᱱ ᱨᱮ ᱫᱩᱠ ᱛᱟᱦᱮᱱ ᱜᱮᱭᱟ, ᱛᱚᱵᱩও ᱥᱩᱡᱳᱜᱽ ᱧᱟᱢ ᱞᱮᱠᱷᱟᱡ ᱠᱩᱥᱤ ᱨᱟᱹᱥᱠᱟᱹ ᱛᱮ ᱛᱟᱦᱮᱱ ᱫᱚᱨᱠᱟᱨᱟ᱾ ᱠᱟᱨᱚᱱ ᱱᱤᱡᱮᱨᱟᱜ ᱟᱛᱢᱟ ᱠᱚᱥᱴᱚᱢ ᱮᱢᱟᱭᱟ, ᱚᱱᱟ ᱦᱚᱸ ᱢᱤᱫᱴᱮᱱ ᱢᱚᱦᱟᱯᱟᱯ᱾ ᱡᱚᱛᱚ ᱚᱱᱩᱵᱷᱩᱛᱤ ᱨᱮᱜᱮ ᱜᱚᱱᱛᱚᱵᱵᱚ ᱥᱮᱸᱫᱽᱨᱟ ᱛᱮ ᱵᱟᱭ ᱧᱟᱢᱟ᱾ ᱠᱤᱪᱷᱩ ᱚᱱᱩᱵᱷᱩᱛᱤ ᱚᱱᱛᱚᱨ ᱨᱮ ᱫᱚᱦᱚ ᱜᱮ ᱥᱨᱮᱭᱚ᱾ ᱡᱚᱛᱚ ᱫᱩᱠ ᱯᱨᱚᱠᱟᱥ ᱵᱟᱝ ᱴᱷᱤᱠᱟ᱾ ᱚᱱᱟ ᱵᱚᱫᱚᱞ ᱛᱮ ᱟᱢ ᱢᱤᱫ ᱠᱚᱱᱟ ᱨᱮ ᱪᱟᱞᱟᱣ ᱠᱟᱛᱮ ᱫᱩᱲᱩᱵ ᱠᱟᱛᱮ ᱨᱟᱜ ᱢᱮ, ᱚᱱᱟ ᱜᱮ ᱴᱷᱤᱠᱟ᱾ ᱡᱤᱭᱚᱱ ᱢᱤᱫᱴᱮᱱ ᱵᱳᱭ ᱯᱟᱛᱟ ᱞᱮᱠᱟ, ᱯᱨᱚᱛᱤᱴᱤ ᱯᱟᱛᱟ ᱨᱮ ᱢᱤᱫᱴᱮᱱ ᱵᱟᱝᱠᱷᱟᱱ ᱢᱤᱫᱴᱮᱱ ᱫᱚ ᱡᱟᱦᱟᱱᱟᱜ ᱚᱞ ᱛᱟᱦᱮᱱ ᱜᱮᱭᱟ᱾ ᱠᱩᱥᱤ ᱨᱟᱹᱥᱠᱟᱹ ᱦᱩᱭ ᱫᱟᱲᱮᱭᱟᱜᱼᱟ, ᱵᱟᱝ ᱨᱮᱦᱚᱸ ᱵᱮᱫᱚᱱᱟ ᱦᱚᱸ ᱦᱩᱭ ᱫᱟᱲᱮᱭᱟᱜᱼᱟ᱾ ᱠᱤᱱᱛᱩ ᱟᱢ ᱡᱩᱫᱤ ᱯᱟᱛᱟ ᱵᱟᱢ ᱯᱚᱨᱤᱵᱚᱨᱛᱚᱱ ᱞᱮᱠᱷᱟᱱ, ᱟᱢ ᱛᱤᱥ ᱨᱮᱦᱚᱸ ᱵᱟᱢ ᱵᱟᱲᱟᱭ ᱧᱟᱢᱟ ᱯᱚᱨᱚᱵᱚᱨᱛᱤ ᱯᱟᱛᱟ ᱨᱮ ᱪᱮᱫ ᱚᱞ ᱢᱮᱱᱟᱜᱼᱟ᱾ ᱤᱱᱟᱹᱛᱮ ᱞᱟᱦᱟ ᱪᱟᱞᱟᱜ ᱢᱮ, ᱫᱩᱠᱠᱷᱚ ᱦᱩᱭ ᱦᱚᱪᱚᱣᱟᱱ, ᱵᱟᱝ ᱨᱮᱦᱚᱸ ᱠᱚᱥᱴᱚ ᱦᱩᱭ ᱦᱚᱪᱚᱣᱟᱱ, ᱡᱚᱛᱚ ᱠᱤᱪᱷᱩ ᱦᱤᱲᱤᱧ ᱠᱟᱛᱮ ᱥᱟᱢᱟᱝ ᱨᱮᱱᱟᱜ ᱡᱤᱭᱚᱱ ᱵᱚᱨᱚᱱ ᱦᱟᱛᱟᱣ ᱢᱮ᱾ ᱡᱟᱦᱟᱸᱭ ᱡᱩᱫᱤ ᱟᱢᱟᱜ ᱵᱷᱚᱨᱥᱟ ᱛᱮ ᱵᱟᱧᱪᱟᱣ ᱢᱮᱱᱟᱜ ᱠᱚ ᱠᱷᱟᱡ, ᱛᱟᱦᱞᱮ ᱩᱱᱠᱩᱣᱟᱜ ᱵᱷᱚᱨᱥᱟ ᱴᱤᱠᱟᱹᱣ ᱫᱚᱦᱚ ᱠᱟᱛᱮ ᱛᱤᱥ ᱨᱮᱦᱚᱸ ᱟᱞᱚᱢ ᱨᱟᱹᱯᱩᱫ ᱛᱟᱠᱚᱣᱟ᱾ ᱟᱢ ᱟᱢᱟᱜ ᱥᱚᱨᱵᱚᱫᱟ ᱟᱢᱟᱜ ᱵᱤᱥᱥᱟᱥ ᱵᱷᱤᱛᱨᱤ ᱨᱮ ᱴᱤᱠᱟᱹᱣ ᱫᱚᱦᱚ ᱠᱟᱠᱚ ᱢᱮ᱾ ᱠᱟᱨᱚᱱ ᱦᱚᱲ ᱩᱱᱠᱩ ᱜᱮᱠᱚ ᱵᱤᱥᱥᱟᱥ ᱠᱚᱣᱟ, ᱡᱟᱦᱟᱸᱭ ᱟᱠᱚ ᱥᱩᱨ ᱨᱮᱱ ᱦᱚᱲᱟᱜ ᱚᱵᱚᱥᱛᱷᱟᱱ ᱠᱚ ᱮᱢᱟ ᱠᱚᱣᱟ᱾ ᱡᱮᱫᱤᱱ ᱡᱟᱦᱟᱸᱭ ᱠᱟᱛᱷᱟ ᱮᱢ ᱠᱟᱛᱮ ᱠᱟᱛᱷᱟ ᱵᱟᱠᱚ ᱫᱚᱦᱚᱭᱟ, ᱩᱱ ᱦᱤᱞᱳᱜ ᱮᱢ ᱵᱩᱡᱷᱟᱹᱣᱟ ᱵᱤᱥᱥᱟᱥ ᱪᱮᱫ ᱠᱟᱱᱟ᱾ ᱡᱮᱫᱤᱱ ᱠᱟᱛᱷᱟ ᱮᱢ ᱠᱟᱛᱮ ᱡᱟᱦᱟᱸᱭ ᱵᱟᱠᱚ ᱦᱤᱡᱩᱜᱚᱜᱼᱟ, ᱩᱱ ᱦᱤᱞᱳᱜ ᱮᱢ ᱵᱩᱡᱷᱟᱹᱣᱟ ᱚᱯᱮᱠᱠᱷᱟ ᱪᱮᱫ ᱠᱟᱱᱟ᱾ ᱡᱮᱫᱤᱱ ᱟᱢ ᱡᱟᱦᱟᱸᱭ ᱟᱢᱟᱜ ᱛᱤ ᱥᱟᱵ ᱠᱟᱛᱮ ᱠᱚ ᱟᱲᱟᱜ ᱜᱤᱰᱤ ᱠᱟᱜᱼᱟ, ᱩᱱ ᱦᱤᱞᱳᱜ ᱮᱢ ᱵᱩᱡᱷᱟᱹᱣᱟ ᱵᱷᱚᱨᱥᱟ ᱪᱮᱫ ᱠᱟᱱᱟ᱾